ᱦᱩᱫᱤᱥ ᱥᱟᱱᱛᱟᱲᱤ ᱴᱤᱵᱷᱤ ᱯᱟᱦᱴᱟ ᱠᱷᱚᱱ ᱤᱧ ᱜᱮ ᱥᱚᱢᱯᱟ ᱢᱩᱨᱢᱩ᱾ ᱱᱤᱛ ᱚᱠᱛᱚ ᱥᱟᱱᱟᱢ ᱠᱚᱜᱮ ᱵᱮᱥ ᱵᱟᱲᱟ ᱜᱮ ᱢᱮᱱᱟᱜ ᱯᱮᱭᱟ ᱡᱟᱹᱱᱤᱡ ᱟᱨ ᱵᱮᱥ ᱵᱟᱲᱟ ᱜᱮ ᱛᱟᱦᱮᱱ ᱯᱮ ᱵᱟᱲᱮ᱾ ᱱᱤᱛ ᱫᱚ ᱧᱮᱞ ᱛᱟᱵᱚᱱ ᱯᱮ ᱟᱨ ᱟᱸᱡᱚᱢ ᱛᱟᱵᱚᱱ ᱯᱮ ᱥᱟᱢᱟᱞᱚᱭ ᱥᱟᱸᱫᱮᱥ᱾ ᱱᱚᱢᱵᱚᱨ 1 ᱱᱚᱣᱟ ᱠᱟᱱᱟ ᱡᱮ ᱨᱟᱡᱽᱱᱤᱛᱤ ᱨᱮ ᱟᱵᱚ ᱠᱮᱴᱮᱡᱚᱜ ᱦᱩᱭᱩᱜᱼᱟ᱾ ᱟᱨ ᱨᱟᱡᱽᱱᱤᱛᱤ ᱜᱮ ᱥᱚᱢᱟᱫᱷᱟᱱ ᱠᱟᱱᱟ᱾ ᱨᱟᱡᱽᱱᱤᱛᱤ ᱢᱟᱱᱮ ᱦᱟᱺᱰᱤ ᱯᱟᱹᱨᱣᱟᱹ ᱪᱟᱠᱷᱱᱟ ᱫᱚ ᱵᱟᱝ ᱠᱟᱱᱟ᱾ ᱨᱟᱡᱽᱱᱤᱛᱤ ᱢᱟᱱᱮ ᱦᱟᱥᱟ ᱵᱷᱟᱥᱟ ᱡᱟᱹᱛᱤ ᱫᱷᱚᱨᱚᱢ ᱨᱳᱡᱽᱜᱟᱨ ᱵᱟᱧᱪᱟᱣ ᱠᱟᱱᱟ᱾ ᱟᱵᱚᱣᱟᱜ ᱡᱟᱹᱛᱤ ᱡᱩᱲᱩ, ᱵᱷᱟᱥᱟ ᱡᱩᱲᱩ, ᱫᱷᱚᱨᱚᱢ ᱡᱩᱲᱩ ᱡᱮᱛᱮᱭᱟᱜ ᱵᱟᱧᱪᱟᱣ ᱨᱟᱡᱽᱱᱤᱛᱤ ᱠᱷᱚᱱ ᱦᱩᱭᱩᱜᱼᱟ᱾ ᱟᱫᱚ ᱡᱮᱮᱢᱮᱢ ᱯᱟᱨᱴᱤ, ᱥᱤᱵᱩ ᱥᱚᱨᱮᱱ, ᱦᱮᱢᱟᱱᱛ ᱥᱚᱨᱮᱱ, ᱥᱚᱨᱮᱱ ᱯᱚᱨᱤᱵᱟᱨ ᱜᱮ ᱟᱹᱫᱤᱵᱟᱹᱥᱤ ᱫᱚ ᱜᱩᱨᱩᱡᱤ ᱡᱤᱱᱫᱟᱵᱟᱫ, ᱟᱜᱼᱥᱟᱨ ᱟᱵᱚᱣᱟᱜ ᱢᱮᱱ ᱠᱟᱛᱮ 40 ᱥᱟᱞ ᱠᱷᱚᱱ ᱵᱷᱳᱴ ᱠᱚ ᱮᱢᱟ ᱠᱚ ᱠᱟᱱᱟ᱾ ᱟᱨ ᱟᱵᱚ ᱜᱚᱜᱚᱡ ᱠᱟᱹᱢᱤ ᱨᱮ ᱱᱩᱠᱩ ᱢᱮᱱᱟᱜ ᱠᱚᱣᱟ᱾ ᱟᱹᱰᱤ ᱱᱟᱯᱟᱭ ᱠᱟᱛᱷᱟᱭ ᱞᱟᱹᱭ ᱟᱠᱟᱫ ᱛᱟᱵᱚᱱᱟ ᱢᱟᱱᱚᱛᱟᱱ ᱥᱟᱞᱠᱷᱟᱱ ᱢᱩᱨᱢᱩ ᱜᱚᱢᱠᱮ᱾ ᱢᱮᱱᱠᱷᱟᱱ ᱤᱧᱟᱹᱜ ᱠᱩᱠᱞᱤ ᱫᱚ ᱦᱩᱭᱩᱜ ᱠᱟᱱᱟ ᱱᱚᱰᱮ, ᱢᱟᱱᱚᱛᱟᱱ ᱥᱟᱞᱠᱷᱟᱱ ᱢᱩᱨᱢᱩ ᱜᱚᱢᱠᱮ ᱡᱟᱦᱟᱸ ᱦᱚᱨ ᱰᱟᱦᱟᱨ ᱮ ᱩᱫᱩᱜ ᱟᱵᱚᱱ ᱠᱟᱱᱟ, ᱚᱱᱟ ᱦᱚᱨ ᱰᱟᱦᱟᱨ ᱛᱮ ᱥᱟᱹᱨᱤᱜᱮ ᱠᱤ ᱟᱵᱚ ᱥᱟᱱᱛᱟᱲ ᱟᱹᱫᱤᱵᱟᱹᱥᱤ ᱠᱚᱣᱟᱜ ᱡᱟᱦᱟᱸ ᱠᱩᱠᱢᱩ, ᱱᱚᱜᱼᱚ ᱱᱚᱣᱟ ᱠᱩᱠᱢᱩ ᱡᱚ ᱵᱟᱦᱟ? ᱡᱩᱫᱤ ᱨᱟᱡᱽᱱᱤᱛᱤ ᱜᱮᱵᱚᱱ ᱠᱚᱨᱟᱣᱟ, ᱱᱚᱜᱼᱚ ᱱᱚᱣᱟ ᱨᱟᱡᱽᱱᱤᱛᱤ ᱛᱟᱞᱟᱛᱮ ᱟᱵᱚ ᱥᱟᱱᱛᱟᱲ ᱟᱹᱫᱤᱵᱟᱹᱥᱤ ᱠᱚ ᱛᱟᱞᱟᱨᱮ ᱡᱟᱦᱟᱸ ᱟᱱᱟᱴ ᱢᱮᱱᱟᱜᱼᱟ, ᱟᱵᱚ ᱥᱟᱱᱛᱟᱲ ᱟᱹᱫᱤᱵᱟᱹᱥᱤ ᱠᱚ ᱪᱮᱛᱟᱱ ᱨᱮ ᱡᱟᱦᱟᱸ ᱱᱟᱦᱟᱪᱟᱨ ᱡᱩᱞᱩᱢ ᱦᱩᱭᱩᱜ ᱠᱟᱱᱟ, ᱚᱛᱛᱟᱪᱟᱨ ᱦᱩᱭᱩᱜ ᱠᱟᱱᱟ, ᱱᱤᱯᱤᱲᱚᱱ ᱦᱩᱭᱩᱜ ᱠᱟᱱᱟ, ᱱᱚᱣᱟ ᱠᱚ ᱵᱚᱱᱫᱚᱜᱼᱟ᱾ ᱱᱚᱣᱟ ᱨᱟᱡᱽᱱᱤᱛᱤ ᱛᱟᱞᱟ ᱛᱮᱜᱮ ᱟᱵᱚᱣᱟᱜ ᱦᱩᱭᱩᱜ ᱠᱟᱱᱟ ᱦᱟᱥᱟ, ᱵᱷᱟᱥᱟ, ᱡᱟᱹᱛᱤ, ᱫᱷᱚᱨᱚᱢ, ᱪᱟᱥ ᱟᱵᱟᱫ, ᱨᱳᱡᱽᱜᱟᱨ, ᱡᱟᱦᱟᱸ ᱠᱚ ᱡᱩᱲᱩ ᱦᱮᱱᱟᱜ ᱛᱟᱵᱚᱱᱟ, ᱱᱚᱣᱟ ᱡᱩᱲᱩ ᱠᱚᱵᱚᱱ ᱧᱟᱢᱟ᱾ ᱥᱮ ᱛᱩᱠᱵᱟᱠ ᱠᱚ ᱜᱮᱵᱚᱱ ᱟᱸᱡᱚᱢᱟ, ᱱᱤᱛᱤ ᱠᱚᱛᱷᱟ᱾ ᱱᱤᱛᱤ ᱠᱚᱛᱷᱟ ᱢᱟ ᱥᱟᱱᱟᱢ ᱠᱚᱜᱮ ᱞᱟᱹᱭ ᱜᱮᱵᱚᱱ ᱫᱟᱲᱮᱭᱟᱜᱼᱟ, ᱞᱟᱹᱭ ᱜᱤᱰᱤ ᱠᱟᱫᱟ ᱵᱚᱱ᱾ ᱱᱚᱣᱟ ᱨᱮᱱᱟᱜ ᱠᱟᱨᱡᱚᱠᱟᱨᱤᱛᱟ ᱦᱮᱱᱟᱜᱼᱟ ᱥᱮ ᱵᱟᱝ, ᱚᱱᱟ ᱫᱚ ᱦᱩᱭᱩᱜ ᱠᱟᱱᱟ ᱪᱩᱞᱪᱤ ᱨᱮ ᱵᱟᱵᱚᱱ ᱵᱤᱥᱞᱮᱥᱚᱱᱟ᱾ ᱥᱟᱹᱨᱤ ᱜᱮᱛᱚ ᱥᱚᱝᱥᱚᱫ ᱨᱮ ᱦᱩᱸᱰᱟᱹ ᱧᱟᱢᱚᱜᱼᱟ, ᱚᱸᱰᱮ ᱠᱷᱚᱡ ᱜᱮ ᱦᱩᱸᱰᱟᱹ ᱠᱚ ᱦᱟᱹᱴᱤᱧᱟ᱾ ᱵᱤᱫᱷᱟᱱ ᱥᱚᱵᱷᱟ ᱨᱮ ᱦᱩᱸᱰᱟᱹ ᱧᱟᱢᱚᱜᱼᱟ, ᱚᱸᱰᱮ ᱠᱷᱚᱡ ᱜᱮ ᱦᱩᱸᱰᱟᱹ ᱠᱚ ᱦᱟᱹᱴᱤᱧᱟ᱾ ᱠᱟᱨᱚᱱ ᱥᱚᱨᱠᱟᱨ ᱡᱟᱦᱟᱸᱭ ᱠᱚᱠᱚ ᱫᱩᱲᱩᱵ ᱟᱠᱟᱱᱟ, ᱩᱱᱠᱩ ᱠᱚᱜᱮ ᱴᱟᱠᱟ ᱯᱩᱭᱥᱟᱹ ᱥᱟᱱᱟᱢ ᱦᱩᱭᱩᱜ ᱠᱟᱱᱟ ᱜᱨᱟᱢᱤᱱ ᱚᱨᱛᱷᱚᱱᱤᱛᱤ ᱪᱟᱸᱜᱟ ᱞᱟᱹᱜᱤᱫ ᱛᱮᱠᱚ ᱮᱢ ᱜᱮᱭᱟ᱾ ᱱᱚᱜᱼᱚ ᱱᱚᱣᱟ ᱛᱩᱠ ᱵᱟᱠᱠᱚ ᱠᱚ ᱥᱟᱱᱟᱢ ᱠᱚᱜᱮ ᱵᱚᱱ ᱵᱟᱲᱟᱭᱟ᱾ ᱫᱤᱠᱩ ᱛᱮ ᱢᱤᱫᱴᱟᱝ ᱠᱟᱛᱷᱟ ᱠᱚ ᱞᱟᱹᱭ ᱠᱟᱫᱟ, "ᱞᱚᱝᱠᱟᱭ ᱥᱳᱱᱟ ᱥᱚᱥᱛᱟ᱾" ᱞᱚᱝᱠᱟᱭ ᱥᱳᱱᱟ ᱥᱚᱥᱛᱟ ᱥᱟᱱᱟᱢ ᱠᱚᱜᱮ ᱵᱚᱱ ᱵᱟᱲᱟᱭᱟ᱾ ᱟᱫᱚ ᱞᱚᱝᱠᱟ ᱨᱮ ᱪᱟᱞᱟᱣ ᱠᱟᱛᱮ ᱦᱩᱭᱩᱜ ᱠᱟᱱᱟ, ᱚᱱᱟ ᱥᱳᱱᱟ ᱡᱮᱢ ᱟᱹᱜᱩᱭᱟ, ᱟᱹᱜᱩᱭᱟᱢ ᱪᱤᱠᱟᱹᱛᱮ? ᱚᱸᱰᱮᱢ ᱪᱟᱞᱟᱜᱼᱟ ᱪᱤᱠᱟᱹᱛᱮ? ᱚᱸᱰᱮ ᱪᱟᱞᱟᱣ ᱠᱟᱛᱮ ᱛᱚ ᱥᱳᱱᱟ ᱟᱹᱜᱩ ᱦᱩᱭᱩᱜ ᱛᱟᱢᱟ᱾ ᱟᱵᱚᱣᱟᱜ ᱫᱤᱥᱚᱢ ᱨᱮᱱᱟᱜ ᱥᱚᱝᱥᱚᱫ, ᱟᱵᱚ ᱫᱤᱥᱚᱢ ᱨᱮᱱᱟᱜ ᱦᱩᱭᱩᱜ ᱠᱟᱱᱟ ᱵᱤᱫᱷᱟᱱ ᱥᱚᱵᱷᱟ᱾ ᱱᱚᱣᱟ ᱵᱟᱝ ᱵᱟᱲᱟᱭ ᱨᱮᱱᱟᱜ ᱵᱤᱥᱚᱭ ᱫᱚ ᱵᱟᱝ ᱠᱟᱱᱟ᱾ ᱜᱚᱴᱟ ᱫᱤᱥᱚᱢ ᱨᱮᱱᱟᱜ ᱚᱨᱛᱷᱚᱱᱳᱭᱛᱤᱠ ᱱᱤᱛᱤ ᱱᱤᱨᱫᱷᱟᱨᱚᱱ ᱨᱮᱱᱟᱜ ᱫᱟᱲᱮ ᱥᱚᱝᱥᱚᱫ ᱨᱮᱱᱟᱜ ᱦᱮᱱᱟᱜᱼᱟ, ᱵᱤᱫᱷᱟᱱ ᱥᱚᱵᱷᱟ ᱨᱮᱱᱟᱜ ᱦᱮᱱᱟᱜᱼᱟ᱾ ᱱᱚᱣᱟ ᱦᱚᱸ ᱚᱠᱚᱭ ᱦᱚᱸ ᱵᱟᱵᱚᱱ ᱚᱥᱤᱠᱟᱹᱨ ᱫᱟᱲᱮᱭᱟᱜᱼᱟ᱾ ᱱᱚᱣᱟ ᱛᱚ ᱛᱩᱠ ᱵᱟᱠᱠᱚ᱾ ᱢᱮᱱᱠᱷᱟᱱ ᱥᱚᱝᱥᱚᱫ ᱨᱮ ᱛᱚ ᱪᱟᱞᱟᱜ ᱦᱩᱭᱩᱜ ᱛᱟᱵᱚᱱᱟ, ᱵᱤᱫᱷᱟᱱ ᱥᱚᱵᱷᱟ ᱨᱮ ᱛᱚ ᱪᱟᱞᱟᱜ ᱦᱩᱭᱩᱜ ᱛᱟᱵᱚᱱᱟ᱾ ᱛᱟ ᱵᱤᱫᱷᱟᱱ ᱥᱚᱵᱷᱟ ᱨᱮ ᱪᱟᱞᱟᱜ ᱞᱟᱹᱜᱤᱫ ᱰᱟᱦᱟᱨ ᱫᱚ ᱚᱠᱟ? ᱞᱳᱠ ᱥᱚᱵᱷᱟ ᱨᱮ ᱪᱟᱞᱟᱜ ᱞᱟᱹᱜᱤᱫ ᱰᱟᱦᱟᱨ ᱫᱚ ᱚᱠᱟ? ᱟᱨ ᱥᱩᱫᱷᱩ ᱢᱟᱛᱨᱚ ᱥᱚᱝᱥᱚᱫᱤᱭᱚ ᱵᱮᱵᱚᱥᱛᱷᱟ ᱨᱮ ᱵᱷᱳᱴ ᱛᱟᱞᱟᱛᱮ ᱵᱤᱫᱷᱟᱱ ᱥᱚᱵᱷᱟ ᱨᱮ, ᱞᱳᱠ ᱥᱚᱵᱷᱟ ᱨᱮ ᱪᱟᱞᱟᱣ ᱠᱟᱛᱮᱫ ᱜᱮ ᱟᱢᱟᱜ ᱦᱩᱸᱰᱟᱹᱢ ᱧᱟᱢᱟ, ᱟᱢᱟᱜ ᱩᱛᱱᱟᱹᱣ ᱦᱩᱭᱩᱜᱼᱟ, ᱱᱤᱭᱟᱹ ᱠᱟᱛᱷᱟ ᱫᱚ ᱴᱷᱤᱠ ᱵᱟᱝ᱾ ᱠᱟᱨᱚᱱ ᱱᱤᱭᱟᱹ ᱢᱟᱲᱟᱝ ᱛᱮ ᱦᱩᱭᱩᱜ ᱠᱟᱱᱟ ᱟᱵᱚᱣᱟᱜ ᱫᱤᱥᱚᱢ ᱨᱮ, ᱚᱱᱟ ᱫᱚ ᱞᱳᱠ ᱥᱚᱵᱷᱟ ᱵᱚᱱ ᱞᱟᱹᱭ, ᱚᱱᱟ ᱫᱚ ᱵᱤᱫᱷᱟᱱ ᱥᱚᱵᱷᱟ ᱵᱚᱱ ᱞᱟᱹᱭ, ᱚᱱᱟ ᱫᱚ ᱡᱮᱞᱟ ᱯᱚᱨᱤᱥᱚᱫ ᱵᱚᱱ ᱞᱟᱹᱭ, ᱚᱱᱟ ᱫᱚ ᱯᱚᱧᱪᱟᱭᱮᱛ ᱵᱚᱱ ᱞᱟᱹᱭ, ᱟᱹᱰᱤ ᱟᱢᱫᱟ ᱯᱨᱚᱛᱤᱱᱤᱫᱷᱤ ᱠᱚ ᱱᱤᱨᱵᱟᱪᱤᱛᱚ ᱟᱠᱟᱱ ᱛᱟᱵᱚᱱᱟ, ᱟᱹᱰᱤ ᱟᱢᱫᱟ ᱮᱢᱮᱞᱮ, ᱮᱢᱯᱤ ᱠᱚ ᱱᱤᱨᱵᱟᱪᱤᱛᱚ ᱟᱠᱟᱱ ᱛᱟᱵᱚᱱᱟ, ᱢᱚᱱᱛᱨᱤ ᱟᱠᱟᱱᱟ ᱠᱚ᱾ ᱟᱵᱚ ᱵᱚᱱ ᱧᱮᱞ ᱟᱠᱟᱫᱟ, ᱱᱚᱜᱼᱚ ᱱᱚᱝᱠᱟᱱ ᱦᱟᱡᱟᱨ ᱜᱚᱴᱟᱝ ᱦᱩᱭᱩᱜ ᱠᱟᱱᱟ ᱮᱢᱮᱞᱮ, ᱮᱢᱯᱤ, ᱢᱚᱱᱛᱨᱤ ᱦᱩᱭ ᱠᱟᱛᱮ ᱨᱮᱦᱚᱸ ᱥᱟᱱᱛᱟᱲ ᱦᱩᱭᱩᱜ ᱠᱟᱱᱟ ᱡᱟᱦᱟᱸ ᱛᱤᱢᱤᱨ ᱨᱮ, ᱚᱱᱟ ᱛᱤᱢᱤᱨ ᱨᱮᱜᱮ ᱦᱮᱱᱟᱜ ᱠᱚᱣᱟ᱾ ᱩᱱᱠᱩᱣᱟᱜ ᱡᱟᱦᱟᱱᱟᱜ ᱯᱚᱨᱤᱵᱚᱨᱛᱚᱱ ᱜᱮ ᱵᱟᱹᱱᱩᱜᱼᱟ᱾ ᱵᱷᱳᱴ ᱛᱟᱞᱟᱛᱮ ᱵᱟᱝ ᱪᱟᱞᱟᱣ ᱠᱟᱛᱮ ᱨᱮᱦᱚᱸ ᱵᱤᱫᱷᱟᱱ ᱥᱚᱵᱷᱟ ᱨᱮ, ᱵᱷᱳᱴ ᱛᱟᱞᱟᱛᱮ ᱞᱳᱠ ᱥᱚᱵᱷᱟ ᱨᱮ ᱵᱟᱝ ᱪᱟᱞᱟᱣ ᱠᱟᱛᱮ ᱨᱮᱦᱚᱸ ᱥᱚᱝᱥᱚᱫᱤᱭᱚ ᱵᱮᱵᱚᱥᱛᱷᱟ ᱨᱮ ᱦᱩᱭᱩᱜ ᱠᱟᱱᱟ, ᱥᱩᱫᱷᱩ ᱦᱩᱭᱩᱜ ᱠᱟᱱᱟ ᱵᱷᱳᱴ ᱛᱟᱞᱟᱛᱮ ᱱᱤᱨᱵᱟᱪᱤᱛᱚ ᱥᱚᱫᱚᱥᱥᱚ ᱦᱩᱭ ᱠᱟᱛᱮ ᱜᱮ ᱢᱤᱫᱴᱟᱝ ᱠᱟᱹᱢᱤ ᱫᱟᱲᱮᱭᱟᱜᱼᱟ, ᱱᱮᱜ ᱱᱤᱝᱠᱟᱹᱱ ᱵᱤᱥᱚᱭ ᱫᱚ ᱵᱟᱝ ᱠᱟᱱᱟ᱾ ᱥᱚᱝᱥᱚᱫᱤᱭᱚ ᱵᱮᱵᱚᱥᱛᱷᱟ ᱨᱮ ᱦᱮᱱᱟᱜᱼᱟ, ᱟᱢᱟᱜ ᱵᱟᱲᱟᱭ ᱫᱚᱨᱠᱟᱨ ᱛᱟᱢ, ᱟᱵᱚᱣᱟᱜ ᱫᱤᱥᱚᱢ ᱨᱮᱱᱟᱜ ᱥᱚᱝᱵᱤᱫᱷᱟᱱ ᱵᱟᱲᱟᱭ ᱫᱚᱨᱠᱟᱨ ᱛᱟᱢ, ᱟᱵᱚᱣᱟᱜ ᱫᱤᱥᱚᱢ ᱨᱮᱱᱟᱜ ᱟᱹᱭᱤᱱ ᱠᱟᱹᱱᱩᱱ ᱵᱟᱲᱟᱭ ᱨᱮᱱᱟᱜ ᱫᱚᱨᱠᱟᱨ ᱛᱟᱢ, ᱟᱵᱚ ᱫᱤᱥᱚᱢ ᱨᱮᱱᱟᱜ ᱦᱩᱭᱩᱜ ᱠᱟᱱᱟ ᱯᱩᱨᱵᱚᱛᱚᱱ ᱤᱛᱤᱦᱟᱥ ᱵᱟᱲᱟᱭ ᱨᱮᱱᱟᱜ ᱫᱚᱨᱠᱟᱨ ᱛᱟᱢ᱾ ᱟᱨ ᱱᱮᱜᱼᱮ ᱱᱤᱭᱟᱹ ᱠᱚ ᱵᱟᱲᱟᱭ ᱠᱟᱛᱮ ᱯᱮᱭᱟ ᱫᱷᱟᱯ ᱛᱮ ᱦᱩᱭᱩᱜ ᱠᱟᱱᱟ ᱱᱚᱣᱟ ᱥᱚᱝᱥᱚᱫᱤᱭᱚ ᱵᱮᱵᱚᱥᱛᱷᱟ ᱨᱮ ᱦᱩᱭᱩᱜ ᱠᱟᱱᱟ ᱟᱢᱟᱜ ᱟᱹᱭᱫᱟᱹᱨ ᱧᱟᱢ ᱨᱮᱱᱟᱜ ᱠᱷᱮᱛᱨᱚ ᱦᱮᱱᱟᱜᱼᱟ᱾ ᱢᱤᱫᱴᱟᱝ ᱫᱷᱟᱯ ᱦᱩᱭᱩᱜ ᱠᱟᱱᱟ ᱱᱤᱨᱵᱟᱪᱚᱱ ᱛᱟᱞᱟᱛᱮ, ᱵᱷᱳᱴ ᱛᱟᱞᱟᱛᱮ ᱡᱟᱦᱟᱸ ᱯᱨᱚᱛᱤᱱᱤᱫᱷᱤᱢ ᱱᱤᱨᱵᱟᱪᱤᱛᱚᱜᱼᱟ, ᱚᱱᱟ ᱫᱚ ᱛᱨᱤᱥᱛᱚᱨ ᱯᱚᱧᱪᱟᱭᱮᱛ ᱦᱳᱠ, ᱟᱨ ᱦᱩᱭᱩᱜ ᱠᱟᱱᱟ ᱵᱤᱫᱷᱟᱱ ᱥᱚᱵᱷᱟ ᱦᱳᱠ ᱟᱨ ᱞᱳᱠ ᱥᱚᱵᱷᱟ ᱦᱳᱠ, ᱱᱚᱰᱮ ᱦᱩᱭᱩᱜ ᱠᱟᱱᱟ ᱱᱤᱨᱵᱟᱪᱤᱛᱚ ᱥᱚᱫᱚᱥᱥᱚ ᱟᱢᱨᱮᱱ ᱠᱚ ᱞᱟᱹᱭᱟ, ᱚᱸᱰᱮ ᱠᱷᱚᱱ ᱡᱩᱲᱩ ᱠᱚ ᱟᱹᱜᱩᱭᱟ, ᱱᱤᱭᱟᱹ ᱛᱟᱞᱟᱛᱮ ᱟᱢᱟᱜ ᱩᱱᱱᱚᱭᱚᱱ ᱦᱩᱭ ᱫᱟᱲᱮᱭᱟᱜᱼᱟ᱾ ᱱᱤᱭᱟᱹ ᱪᱷᱟᱲᱟ ᱦᱚᱸ ᱩᱱᱱᱚᱭᱚᱱ ᱨᱮᱱᱟᱜ ᱰᱟᱦᱟᱨ ᱦᱮᱱᱟᱜᱼᱟ᱾ ᱟᱢ ᱡᱩᱫᱤ ᱥᱚᱝᱵᱤᱫᱷᱟᱱᱮᱢ ᱵᱟᱲᱟᱭ ᱠᱷᱟᱡ, ᱟᱢ ᱡᱩᱫᱤ ᱟᱹᱭᱤᱱᱮᱢ ᱵᱟᱲᱟᱭ ᱠᱷᱟᱡ, ᱟᱢ ᱡᱩᱫᱤ ᱥᱚᱝᱵᱤᱫᱷᱟᱱ ᱨᱮᱱᱟᱜ ᱡᱟᱦᱟᱸ ᱠᱚ ᱟᱹᱭᱫᱟᱹᱨ ᱨᱮᱱᱟᱜ ᱠᱟᱛᱷᱟ ᱚᱞ ᱢᱮᱱᱟᱜᱼᱟ, ᱟᱹᱭᱤᱱ ᱚᱫᱷᱤᱠᱟᱨ ᱨᱮᱱᱟᱜ ᱠᱟᱛᱷᱟ ᱚᱞ ᱢᱮᱱᱟᱜᱼᱟ, ᱱᱚᱜᱼᱚ ᱱᱚᱣᱟ ᱠᱚ ᱵᱤᱨᱩᱫᱽ ᱨᱮ ᱟᱵᱚᱨᱮᱱ ᱡᱟᱦᱟᱸᱭ ᱦᱩᱭᱩᱜ ᱠᱟᱱᱟ ᱯᱨᱚᱛᱤᱱᱤᱫᱷᱤ ᱠᱚ, ᱟᱵᱚᱣᱟᱜ ᱫᱤᱥᱚᱢ ᱨᱮᱱ ᱡᱟᱦᱟᱸᱭ ᱥᱚᱨᱠᱟᱨ, ᱩᱱᱠᱩ ᱡᱚᱠᱷᱚᱱ ᱠᱟᱨᱡᱚᱠᱚᱨᱤ ᱵᱟᱠᱚ ᱠᱚᱨᱟᱣ ᱮᱫᱟ, ᱟᱢ ᱦᱩᱭᱩᱜ ᱠᱟᱱᱟ ᱟᱹᱭᱤᱱᱤ ᱟᱥᱨᱚᱭᱮᱢ ᱦᱟᱛᱟᱣ ᱫᱟᱲᱮᱭᱟᱜᱼᱟ, ᱟᱹᱭᱤᱱᱤ ᱵᱷᱟᱵᱽ ᱛᱮᱢ ᱞᱟᱲᱟᱣ ᱫᱟᱲᱮᱭᱟᱜᱼᱟ᱾ ᱟᱹᱭᱤᱱᱤ ᱵᱷᱟᱵᱽᱛᱮ ᱞᱟᱲᱟᱣ ᱠᱟᱛᱮ ᱦᱩᱭᱩᱜ ᱠᱟᱱᱟ ᱥᱚᱨᱠᱟᱨ ᱯᱚᱠᱠᱷᱚ ᱟᱢ ᱦᱩᱭᱩᱜ ᱠᱟᱱᱟ ᱯᱚᱨᱡᱩᱫᱚᱥᱛᱚ ᱫᱟᱲᱮᱭᱟᱭᱟᱢ᱾ ᱠᱟᱨᱚᱱ ᱠᱳᱨᱴ ᱟᱹᱭᱤᱱ ᱫᱚ ᱦᱩᱭᱩᱜ ᱠᱟᱱᱟ ᱥᱚᱨᱠᱟᱨ ᱱᱤᱨᱫᱮᱥᱤᱛ ᱫᱚ ᱵᱟᱝ, ᱱᱤᱨᱫᱤᱥᱴᱚ ᱚᱱᱟ ᱨᱮᱱᱟᱜ ᱟᱹᱭᱤᱱ ᱠᱟᱹᱱᱩᱱ ᱦᱮᱱᱟᱜᱼᱟ, ᱚᱱᱟ ᱢᱟᱫᱽᱫᱷᱚᱢ ᱛᱮ ᱦᱩᱭᱩᱜ ᱠᱟᱱᱟ ᱱᱚᱣᱟ ᱵᱤᱪᱟᱨ ᱵᱮᱵᱚᱥᱛᱷᱟ ᱫᱚ ᱦᱩᱭᱩᱜ ᱠᱟᱱᱟ ᱯᱚᱨᱤᱪᱟᱞᱚᱱᱟ᱾ ᱚᱱᱟ ᱵᱮᱵᱚᱥᱛᱷᱟ ᱛᱮᱢ ᱟᱹᱫᱟᱹᱭ ᱫᱟᱲᱮᱭᱟᱜᱼᱟ᱾ ᱟᱨ ᱢᱤᱫᱴᱟᱝ ᱵᱮᱵᱚᱥᱛᱷᱟ ᱦᱩᱭᱩᱜ ᱠᱟᱱᱟ ᱢᱟᱨᱟᱝ ᱫᱟᱲᱮ, ᱚᱱᱟ ᱫᱚ ᱦᱩᱭᱩᱜ ᱠᱟᱱᱟ ᱡᱚᱱᱚᱥᱚᱠᱛᱤ᱾ ᱡᱩᱫᱤ ᱦᱩᱭᱩᱜ ᱠᱟᱱᱟ ᱥᱟᱱᱟᱢ ᱥᱟᱱᱛᱟᱲ ᱟᱹᱫᱤᱵᱟᱹᱥᱤ ᱠᱚ ᱟᱵᱚ ᱡᱩᱫᱤ ᱦᱩᱭᱩᱜ ᱠᱟᱱᱟ ᱡᱳᱴᱵᱚᱫᱽᱫᱷᱚ ᱟᱵᱚᱱ, ᱳᱭᱠᱠᱚᱵᱚᱫᱽᱫᱷᱚ ᱟᱵᱚᱱ, ᱡᱩᱫᱤ ᱵᱚᱱ ᱟᱱᱫᱳᱞᱚᱱᱟ, ᱥᱚᱨᱠᱟᱨ ᱵᱤᱨᱩᱫᱽᱫᱷᱮ ᱨᱮ ᱡᱩᱫᱤ ᱦᱩᱭᱩᱜ ᱠᱟᱱᱟ ᱚᱱᱟᱥᱛᱷᱟ ᱵᱚᱱ ᱟᱹᱜᱩᱭᱟ, ᱱᱟᱱᱟ ᱵᱤᱫᱷᱤ ᱡᱩᱫᱤ ᱦᱩᱭᱩᱜ ᱠᱟᱱᱟ ᱟᱱᱫᱳᱞᱚᱱ ᱨᱮ ᱡᱩᱫᱤ ᱥᱚᱨᱠᱟᱨ ᱵᱚᱱ ᱵᱮᱛᱤᱵᱮᱥᱛᱚᱭᱮᱭᱟ, ᱛᱟᱦᱚᱞᱮ ᱦᱩᱭᱩᱜ ᱠᱟᱱᱟ ᱟᱵᱚᱣᱟᱜ ᱠᱟᱛᱷᱟ ᱠᱚ ᱥᱚᱝᱥᱚᱫ ᱨᱮ ᱛᱟᱨᱠᱚᱜᱼᱟ, ᱟᱵᱚᱣᱟᱜ ᱠᱟᱛᱷᱟ ᱠᱚ ᱵᱤᱫᱷᱟᱱ ᱥᱚᱵᱷᱟ ᱨᱮ ᱛᱟᱨᱠᱚᱜᱼᱟ, ᱟᱵᱚᱣᱟᱜ ᱠᱟᱛᱷᱟ ᱠᱚ ᱨᱟᱡᱽᱟᱹᱨᱤ ᱫᱚᱞ ᱨᱮ ᱛᱟᱨᱠᱚᱜᱼᱟ, ᱟᱵᱚᱣᱟᱜ ᱠᱟᱛᱷᱟ ᱠᱚ ᱟᱢᱞᱟ ᱡᱟᱦᱟᱸ ᱵᱮᱵᱚᱥᱛᱷᱟ ᱦᱮᱱᱟᱜᱼᱟ, ᱱᱚᱣᱟ ᱵᱮᱵᱚᱥᱛᱷᱟ ᱛᱟᱞᱟᱨᱮ ᱦᱩᱭᱩᱜ ᱠᱟᱱᱟ ᱛᱟᱨᱠᱚᱜᱼᱟ᱾ ᱟᱨ ᱱᱚᱣᱟ ᱛᱟᱞᱟ ᱛᱮᱜᱮ ᱟᱵᱚ ᱫᱤᱥᱚᱢ ᱨᱮᱱ ᱡᱟᱦᱟᱸᱭ ᱦᱩᱭᱩᱜ ᱠᱟᱱᱟ ᱯᱨᱚᱛᱤᱱᱤᱫᱷᱤ ᱦᱮᱱᱟᱜ ᱠᱚᱣᱟ, ᱡᱟᱦᱟᱸᱭ ᱥᱚᱨᱠᱟᱨ ᱦᱮᱱᱟᱜ ᱠᱚᱣᱟ, ᱩᱱᱠᱩ ᱵᱤᱫᱷᱟᱱ ᱥᱚᱵᱷᱟ ᱨᱮ, ᱞᱳᱠ ᱥᱚᱵᱷᱟ ᱨᱮ ᱩᱱᱠᱩ ᱟᱭᱤᱱ ᱯᱟᱥ ᱛᱮ ᱵᱟᱫᱽᱫᱷᱚᱜ ᱟᱠᱚ, ᱩᱱᱠᱩ ᱟᱵᱚ ᱞᱟᱹᱜᱤᱫ ᱦᱩᱭᱩᱜ ᱠᱟᱱᱟ ᱵᱷᱟᱠᱨᱟ ᱡᱩᱲᱩ ᱮᱢ ᱛᱮᱠᱚ ᱵᱟᱫᱽᱫᱷᱚᱜᱼᱟ᱾ ᱱᱤᱭᱟᱹ ᱦᱩᱭᱩᱜ ᱠᱟᱱᱟ ᱢᱤᱫᱴᱟᱝ ᱯᱟᱱᱛᱷᱟ᱾ ᱥᱚᱝᱥᱚᱫᱤᱭᱚ ᱨᱟᱡᱽᱱᱤᱛᱤ ᱢᱟᱱᱮ ᱵᱷᱳᱴ ᱨᱤᱧ ᱛᱤᱸᱜᱩᱭᱮᱱᱟ, ᱵᱷᱳᱴ ᱨᱤᱧ ᱡᱤᱛᱟᱹᱣ ᱮᱱᱟ, ᱮᱢᱮᱞᱮ ᱮᱱᱟᱹᱧ, ᱮᱢᱯᱤ ᱮᱱᱟᱹᱧ, ᱯᱚᱧᱪᱟᱭᱮᱛ ᱨᱤᱱᱤᱧ ᱯᱨᱚᱫᱷᱟᱱ ᱮᱱᱟ, ᱥᱚᱵᱷᱟᱯᱚᱛᱤ ᱮᱱᱟᱹᱧ᱾ ᱟᱨ ᱥᱩᱫᱷᱩ ᱤᱱᱟᱹᱜᱮ ᱠᱤ ᱥᱚᱝᱥᱚᱫᱤᱭᱚ ᱵᱮᱵᱚᱥᱛᱷᱟ? ᱟᱨ ᱱᱚᱣᱟ ᱵᱮᱵᱚᱥᱛᱷᱟ ᱨᱮ ᱛᱟᱦᱮᱸ ᱠᱟᱛᱮ ᱛᱤᱱᱟᱹᱜ ᱜᱟᱱᱤᱧ ᱩᱱᱱᱚᱭᱚᱱ ᱮᱫᱟ, ᱛᱤᱱᱟᱹᱜ ᱜᱟᱱ ᱫᱤᱥᱚᱢ ᱦᱚᱲᱤᱧ ᱩᱛᱱᱟᱹᱣᱮᱫ ᱠᱚᱣᱟ? ᱛᱟᱦᱞᱮ ᱚᱱᱟ ᱡᱟᱭᱜᱟ ᱨᱮ ᱤᱧ ᱦᱩᱭᱩᱜ ᱠᱟᱱᱟ ᱵᱟᱹᱠᱤ ᱵᱟᱨᱭᱟ ᱡᱟᱭᱜᱟ ᱫᱚᱧ ᱟᱲᱟᱜ ᱠᱮᱫᱟ᱾ ᱡᱟᱦᱟᱸ ᱯᱳᱭᱞᱳ ᱦᱩᱭᱩᱜ ᱠᱟᱱᱟ ᱵᱷᱳᱴ ᱨᱟᱡᱽᱱᱤᱛᱤ ᱨᱮᱱᱟᱜ ᱠᱟᱛᱷᱟ ᱞᱟᱹᱭ ᱦᱩᱭᱩᱜ ᱠᱟᱱᱟ, ᱚᱱᱟ ᱡᱟᱭᱜᱟ ᱨᱮᱜᱤᱧ ᱞᱟᱹᱭᱮᱫᱟ᱾ ᱛᱚ ᱵᱷᱳᱴ ᱨᱟᱡᱽᱱᱤᱛᱤ ᱨᱮᱵᱚᱱ ᱪᱟᱞᱟᱜᱼᱟ᱾ ᱟᱵᱚ ᱧᱮᱞ ᱦᱩᱭᱩᱜ ᱛᱟᱵᱚᱱᱟ ᱜᱚᱴᱟ ᱵᱷᱟᱨᱚᱛᱵᱚᱨᱥᱚ ᱨᱮ ᱚᱠᱟ ᱚᱠᱟ ᱡᱮᱞᱟ ᱨᱮ ᱦᱩᱭᱩᱜ ᱠᱟᱱᱟ ᱥᱟᱱᱛᱟᱲ ᱟᱹᱫᱤᱵᱟᱹᱥᱤ ᱠᱚ ᱰᱷᱮᱨ ᱦᱮᱱᱟᱜ ᱠᱚᱣᱟ᱾ 2 ᱱᱚᱢᱵᱚᱨ ᱦᱩᱭᱩᱜ ᱠᱟᱱᱟ ᱟᱵᱚ ᱥᱟᱱᱛᱟᱲ ᱟᱹᱫᱤᱵᱟᱹᱥᱤ ᱠᱚ ᱡᱚᱱᱚᱥᱚᱝᱠᱷᱟ ᱛᱤᱱᱟᱹᱜ, ᱵᱷᱳᱴᱟᱨ ᱛᱤᱱᱟᱹᱜ, ᱛᱤᱱᱟᱹᱜ ᱟᱥᱚᱱ ᱨᱮ ᱦᱩᱭᱩᱜ ᱠᱟᱱᱟ ᱟᱵᱚ ᱦᱩᱭᱩᱜ ᱠᱟᱱᱟ ᱡᱤᱛᱠᱟᱹᱨ ᱞᱮᱠᱟᱱ ᱡᱟᱭᱜᱟ ᱦᱮᱱᱟᱜᱼᱟ ᱵᱤᱫᱷᱟᱱ ᱥᱚᱵᱷᱟ ᱨᱮ, ᱞᱳᱠ ᱥᱚᱵᱷᱟ ᱨᱮ, ᱚᱱᱟ ᱠᱚᱵᱚᱱ ᱦᱤᱥᱟᱹᱵ ᱠᱟᱫᱟ, ᱚᱱᱟ ᱠᱚᱵᱚᱱ ᱵᱟᱲᱟᱭᱟ᱾ ᱡᱟᱦᱟᱸ ᱵᱤᱫᱷᱟᱱ ᱥᱚᱵᱷᱟ ᱨᱮ ᱟᱹᱰᱤ ᱰᱷᱮᱨ ᱦᱮᱱᱟᱜ ᱵᱚᱱᱟ, ᱚᱱᱠᱟᱱ ᱵᱤᱫᱷᱟᱱ ᱥᱚᱵᱷᱟ, ᱚᱱᱠᱟᱱ ᱞᱳᱠ ᱥᱚᱵᱷᱟ ᱛᱤᱱᱟᱹᱜ ᱜᱟᱱ, ᱱᱚᱣᱟ ᱦᱤᱥᱟᱹᱵ ᱵᱟᱲᱟᱭ ᱦᱮᱱᱟᱜ ᱟᱱ ᱛᱟᱵᱚᱱᱟ᱾ ᱟᱨ ᱡᱟᱦᱟᱸ ᱦᱩᱭᱩᱜ ᱠᱟᱱᱟ ᱵᱤᱫᱷᱟᱱ ᱥᱚᱵᱷᱟ ᱨᱮ ᱥᱮ ᱞᱳᱠ ᱥᱚᱵᱷᱟ ᱨᱮᱵᱚᱱ ᱞᱟᱲᱟᱜᱼᱟ, ᱚᱸᱰᱮ ᱦᱩᱭᱩᱜ ᱠᱟᱱᱟ ᱱᱟᱱᱟ ᱦᱩᱱᱟᱹᱨ ᱨᱟᱡᱽᱟᱹᱨᱤ ᱫᱚᱞ ᱨᱮ ᱟᱵᱚᱨᱮᱱ ᱥᱟᱱᱛᱟᱲ ᱟᱹᱫᱤᱵᱟᱹᱥᱤ ᱠᱚ ᱦᱟᱹᱴᱤᱧ ᱵᱟᱹᱱᱩᱜ ᱠᱚᱣᱟ ᱛᱚ? ᱩᱱᱠᱩ ᱢᱤᱫ ᱴᱷᱮᱱ ᱟᱹᱜᱩ ᱨᱮᱱᱟᱜ ᱡᱟᱦᱟᱱᱟᱜ ᱯᱚᱨᱤᱠᱚᱞᱯᱚᱱᱟ ᱦᱮᱱᱟᱜᱼᱟ? ᱡᱟᱦᱟᱱᱟᱜ ᱚᱵᱷᱤᱱᱱᱚ ᱠᱚᱨᱢᱚᱥᱩᱪᱤ ᱦᱮᱱᱟᱜᱼᱟ? ᱚᱱᱠᱟᱱ ᱩᱫᱟᱨ ᱢᱟᱱᱚᱥᱤᱠᱚᱛᱟ ᱦᱮᱱᱟᱜᱼᱟ ᱡᱮ ᱦᱩᱭᱩᱜ ᱠᱟᱱᱟ ᱥᱟᱱᱟᱢ ᱥᱟᱱᱛᱟᱲ ᱟᱹᱫᱤᱵᱟᱹᱥᱤ ᱠᱚ ᱢᱤᱫᱴᱟᱝ ᱡᱟᱭᱜᱟ ᱨᱮ ᱟᱹᱜᱩ ᱠᱟᱛᱮ ᱢᱤᱫᱴᱟᱝ ᱠᱮᱱᱫᱨᱚ ᱨᱮ ᱞᱟᱹᱲᱦᱟᱹᱭ ᱛᱟᱞᱟᱛᱮ ᱟᱢᱨᱮᱱ ᱵᱤᱫᱷᱟᱭᱚᱠ ᱥᱮ ᱟᱢᱨᱮᱱ ᱮᱢᱯᱤᱢ ᱱᱤᱨᱵᱟᱪᱤᱛᱚ ᱮᱭᱟ? ᱡᱟᱸᱪ ᱠᱚᱨᱮ ᱜᱮ᱾ দেখুন, আমরা তো সামাজিক সংগঠন, আমরা কোনো পলিটিক্যাল সংগঠন নাই, আদিবাসী সেঙ্গেল অভিযান। কিন্তু মমতা দিদি আদিবাসীদের জন্য বিচার করছেন, কাজ করছেন, তো আমরা ওনাকে সাপোর্ট করেছেন, বর্তমানেও সাপোর্ট করছি। ᱟᱨ ᱢᱤᱫᱴᱟᱝ ᱵᱷᱤᱰᱤᱭᱳ ᱨᱮᱠᱚᱨᱰᱤᱝ ᱵᱚᱠᱛᱚᱵᱵᱚ ᱛᱟᱞᱟᱛᱮ ᱢᱟᱱᱚᱛᱟᱱ ᱥᱟᱞᱠᱷᱟᱱ ᱢᱩᱨᱢᱩ ᱜᱚᱢᱠᱮᱭᱟᱜ ᱜᱟᱞᱚᱪ ᱵᱚᱱ ᱟᱸᱡᱚᱢ ᱠᱮᱫᱟ᱾ ᱛᱨᱤᱱᱚᱢᱩᱞ ᱠᱚᱝᱜᱨᱮᱥ ᱨᱮᱱ ᱯᱨᱚᱛᱤᱱᱤᱫᱷᱤ ᱥᱟᱢᱟᱝ ᱨᱮ ᱫᱚᱦᱚ ᱠᱟᱛᱮ ᱡᱟᱦᱟᱸ ᱠᱟᱛᱷᱟᱭ ᱞᱟᱹᱭ ᱠᱮᱫᱟ, ᱟᱡ ᱛᱮᱭᱟᱨᱟᱱ ᱥᱮᱸᱜᱮᱞ ᱚᱵᱷᱤᱡᱟᱱ ᱡᱟᱦᱟᱸ ᱥᱚᱝᱜᱚᱴᱷᱚᱱ, ᱚᱱᱟ ᱥᱚᱝᱜᱚᱴᱷᱚᱱ ᱫᱚ ᱯᱚᱞᱤᱴᱤᱠᱮᱞ ᱥᱚᱝᱜᱚᱴᱷᱚᱱ ᱫᱚ ᱵᱟᱝ ᱠᱟᱱᱟ, ᱚᱱᱟ ᱥᱚᱝᱜᱚᱴᱷᱚᱱ ᱫᱚ ᱥᱟᱢᱟᱡᱤᱠ ᱥᱚᱝᱜᱚᱴᱷᱚᱱ ᱠᱟᱱᱟ᱾ ᱟᱨ ᱟᱡ ᱯᱟᱦᱴᱟ ᱠᱷᱚᱱ ᱱᱤᱭᱟᱹ ᱠᱟᱛᱷᱟ ᱜᱮ ᱞᱟᱹᱭ ᱯᱟᱥᱱᱟᱣ ᱦᱩᱭᱱᱟ ᱡᱮ ᱵᱚᱨᱟᱵᱚᱨ ᱜᱮ ᱛᱨᱤᱱᱚᱢᱩᱞ ᱠᱚᱝᱜᱨᱮᱥ ᱠᱚ ᱥᱚᱢᱚᱨᱛᱷᱚᱱ ᱟᱹᱜᱩ ᱟᱠᱟᱫᱮᱭᱟ ᱟᱨ ᱱᱤᱛᱚᱜ ᱵᱚᱨᱛᱚᱢᱟᱱ ᱥᱚᱢᱚᱭ ᱨᱮᱦᱚᱸ ᱛᱨᱤᱱᱚᱢᱩᱞ ᱠᱚᱝᱜᱨᱮᱥ ᱜᱮᱠᱚ ᱥᱚᱢᱚᱨᱛᱷᱚᱱᱮ ᱠᱟᱱᱟ᱾ ᱟᱫᱚ ᱵᱟᱝ ᱤᱧ ᱵᱩᱡᱷᱟᱹᱣ ᱮᱫᱟ, ᱩᱭᱦᱟᱹᱨ ᱵᱷᱟᱵᱽᱱᱟ ᱛᱮᱜᱮ ᱵᱟᱝ ᱤᱧ ᱧᱟᱢ ᱮᱫᱟ, ᱢᱟᱱᱚᱛᱟᱱ ᱥᱟᱞᱠᱷᱟᱱ ᱢᱩᱨᱢᱩ ᱜᱚᱢᱠᱮ ᱪᱮᱫ ᱠᱟᱛᱷᱟ ᱟᱵᱚ ᱫᱤᱥᱚᱢ ᱦᱚᱲ ᱥᱟᱢᱟᱝ ᱨᱮᱭ ᱞᱟᱹᱭ ᱯᱟᱥᱱᱟᱣ ᱮᱫᱟ᱾ ᱱᱟᱛᱮ ᱫᱚᱭ ᱞᱟᱹᱭ ᱮᱫᱟ, ᱦᱟᱺᱰᱤ, ᱪᱟᱠᱷᱱᱟ, ᱡᱤᱞ, ᱱᱮᱜᱼᱮ ᱱᱤᱭᱟᱹ ᱠᱚᱛᱮ ᱟᱵᱚᱣᱟᱜ ᱵᱷᱳᱴ ᱫᱚ ᱵᱟᱵᱚᱱ ᱟᱹᱠᱷᱨᱤᱧᱟ, ᱟᱵᱚᱣᱟᱜ ᱵᱷᱳᱴ ᱫᱚᱵᱚᱱ ᱡᱩᱢᱤᱫᱟ᱾ ᱮᱴᱟᱜ ᱪᱷᱟᱹᱛᱤᱠ ᱵᱟᱢᱲᱮ ᱫᱤᱠᱩ ᱠᱚ ᱟᱵᱚᱣᱟᱜ ᱵᱷᱳᱴ ᱫᱚ ᱵᱟᱵᱚᱱ ᱮᱢᱟ ᱠᱚᱣᱟ᱾ ᱟᱨ ᱱᱟᱛᱮ ᱫᱚ ᱟᱡᱟᱜ ᱵᱚᱠᱛᱚᱵᱵᱚ ᱛᱟᱞᱟ ᱛᱮᱜᱮ ᱱᱚᱣᱟ ᱫᱚ ᱵᱟᱲᱟᱭ ᱧᱟᱢᱚᱜᱚᱜ ᱠᱟᱱᱟ ᱡᱮ ᱛᱨᱤᱱᱚᱢᱩᱞ ᱠᱚᱝᱜᱨᱮᱥ ᱢᱟᱲᱟᱝ ᱠᱷᱚᱱ ᱜᱮᱠᱚ ᱥᱚᱢᱚᱨᱛᱷᱚᱱ ᱟᱹᱜᱩ ᱟᱠᱟᱫᱮᱭᱟ ᱟᱨ ᱱᱤᱛ ᱦᱚᱸᱠᱚ ᱥᱚᱢᱚᱨᱛᱷᱚᱱᱮ ᱠᱟᱱᱟ᱾ ᱟᱫᱚ ᱪᱮᱫ ᱠᱟᱛᱷᱟ ᱦᱩᱭᱩᱜ ᱠᱟᱱᱟ, ᱫᱤᱥᱚᱢ ᱦᱚᱲ ᱴᱷᱮᱱ ᱪᱮᱫ ᱵᱟᱨᱛᱟ ᱦᱩᱭᱩᱜ ᱠᱟᱱᱟ ᱢᱟᱱᱚᱛᱟᱱ ᱥᱟᱞᱠᱷᱟᱱ ᱢᱩᱨᱢᱩ ᱜᱚᱢᱠᱮᱭ ᱮᱢ ᱮᱫᱟ, ᱱᱚᱣᱟ ᱫᱚ ᱴᱷᱤᱠ ᱥᱟᱺᱦᱤᱡ ᱯᱚᱥᱴᱚ ᱥᱟᱺᱦᱤᱡ ᱦᱩᱭᱩᱜ ᱠᱟᱱᱟ ᱵᱟᱝ ᱵᱟᱲᱟᱭ ᱧᱟᱢᱚᱜ ᱠᱟᱱᱟ᱾ ᱟᱯᱮ ᱯᱮ ᱧᱮᱞ ᱧᱟᱢᱮᱫ ᱛᱟᱵᱚᱱᱟ ᱡᱮ ᱱᱚᱛᱮ ᱦᱩᱭᱩᱜ ᱠᱟᱱᱟ ᱢᱟᱹᱡᱷᱤ ᱯᱟᱨᱜᱟᱱᱟ ᱢᱚᱦᱚᱞ, ᱩᱱᱤ ᱦᱩᱭᱩᱜ ᱠᱟᱱᱟ ᱯᱩᱛᱞᱟᱭ ᱫᱟᱦᱚᱱᱮᱫ ᱠᱚᱣᱟ, ᱱᱟᱛᱮ ᱦᱩᱭᱩᱜ ᱠᱟᱱᱟ ᱢᱟᱹᱡᱷᱤ ᱠᱚ, ᱢᱟᱨᱮ ᱢᱟᱹᱡᱷᱤ ᱠᱚ ᱯᱩᱛᱞᱟᱭ ᱫᱟᱦᱚᱱᱮᱫ ᱠᱚᱣᱟ᱾ ᱡᱟᱦᱟᱸᱭ ᱟᱵᱚ ᱥᱟᱱᱛᱟᱲ ᱟᱹᱫᱤᱵᱟᱹᱥᱤ ᱠᱚ ᱛᱟᱞᱟᱨᱮ ᱡᱟᱦᱟᱸᱭ ᱠᱚ ᱪᱟᱹᱠᱨᱤᱡᱤᱵᱤ, ᱩᱱᱠᱩ ᱠᱚᱣᱟᱜ ᱯᱩᱛᱞᱟᱭ ᱫᱟᱦᱚᱱ ᱮᱫᱟ᱾ ᱛᱟᱨᱯᱚᱨᱮ ᱦᱩᱭᱩᱜ ᱠᱟᱱᱟ ᱟᱥᱮᱠᱟ, ᱩᱱᱠᱩ ᱠᱚᱣᱟᱜ ᱯᱩᱛᱞᱟᱭ ᱫᱟᱦᱚᱱ ᱮᱫᱟ᱾ JMM, ᱡᱟᱦᱟᱸᱭ ᱦᱩᱭᱩᱜ ᱠᱟᱱᱟ ᱡᱷᱟᱲᱠᱷᱚᱸᱰ ᱯᱟᱨᱴᱤ, ᱡᱷᱟᱲᱠᱷᱚᱸᱰ ᱢᱩᱠᱛᱤ ᱢᱳᱨᱪᱟ, ᱱᱩᱠᱩ ᱠᱚᱣᱟᱜ ᱯᱩᱛᱞᱟᱭ ᱫᱟᱦᱚᱱ ᱮᱫᱟ᱾ ᱚᱨᱛᱷᱟᱛ ᱥᱟᱱᱛᱟᱲ ᱟᱹᱫᱤᱵᱟᱹᱥᱤ ᱠᱚ ᱛᱟᱞᱟᱨᱮ ᱡᱟᱦᱟᱸ ᱥᱚᱝᱜᱚᱴᱷᱚᱱ ᱠᱚ ᱦᱮᱱᱟᱜᱼᱟ, ᱡᱟᱦᱟᱸ ᱨᱟᱡᱽᱟᱹᱨᱤ ᱫᱚᱞ ᱠᱚ ᱦᱮᱱᱟᱜᱼᱟ, ᱡᱷᱚᱛᱚ ᱦᱚᱲᱟᱜ ᱦᱩᱭᱩᱜ ᱠᱟᱱᱟ ᱯᱩᱛᱞᱟᱭ ᱫᱟᱦᱚᱱ ᱮᱫᱟ᱾ ᱟᱨ ᱱᱟᱛᱮ ᱫᱚ ᱟᱡᱟᱜ ᱵᱚᱠᱛᱚᱵᱚ ᱛᱟᱞᱟ ᱛᱮᱜᱮ ᱱᱚᱣᱟ ᱫᱚ ᱵᱟᱲᱟᱭ ᱧᱟᱢᱚᱜ ᱠᱟᱱᱟ ᱡᱮ ᱛᱨᱤᱱᱢᱩᱞ ᱠᱚᱝᱜᱨᱮᱥ ᱵᱚᱨᱟᱵᱚᱨ ᱜᱮᱠᱚ ᱥᱚᱢᱚᱨᱛᱷᱚᱱ ᱟᱹᱜᱩᱭᱮ ᱠᱟᱱᱟ ᱟᱨ ᱵᱚᱨᱛᱚᱢᱟᱱ ᱨᱮᱦᱚᱸ ᱠᱚ ᱥᱚᱢᱚᱨᱛᱷᱚᱱᱮ ᱠᱟᱱᱟ᱾ ᱛᱟᱦᱚᱞᱮ ᱢᱟᱱᱚᱛᱟᱱ ᱥᱟᱞᱠᱷᱟᱱ ᱢᱩᱨᱢᱩ ᱜᱚᱢᱠᱮ ᱫᱚ ᱜᱚᱴᱟ ᱫᱤᱥᱚᱢ ᱨᱮᱱ ᱥᱟᱱᱛᱟᱲ ᱟᱹᱫᱤᱵᱟᱹᱥᱤ ᱠᱚᱴᱷᱮᱱ ᱪᱮᱫ ᱵᱟᱨᱛᱟᱭ ᱮᱢ ᱮᱫᱟ? ᱡᱟᱦᱟᱸ ᱵᱟᱨᱛᱟ ᱮᱢ ᱮᱫᱟᱭ, ᱥᱟᱹᱨᱤ ᱜᱮ ᱠᱤ ᱜᱚᱴᱟ ᱫᱤᱥᱚᱢ ᱨᱮᱱ ᱥᱟᱱᱛᱟᱲ ᱟᱹᱫᱤᱵᱟᱹᱥᱤ ᱠᱚᱣᱟᱜ ᱡᱟᱦᱟᱸ ᱥᱟᱝᱵᱤᱫᱷᱟᱱᱤᱠ ᱚᱫᱷᱤᱠᱟᱨ ᱦᱮᱱᱟᱜᱼᱟ, ᱱᱚᱣᱟ ᱚᱫᱷᱤᱠᱟᱨ ᱠᱚᱵᱚᱱ ᱧᱟᱢᱟ? ᱜᱚᱴᱟ ᱫᱤᱥᱚᱢ ᱨᱮᱱ ᱥᱟᱱᱛᱟᱲ ᱟᱹᱫᱤᱵᱟᱹᱥᱤ ᱠᱚ ᱪᱮᱛᱟᱱ ᱨᱮ ᱡᱩᱞᱩᱢ, ᱱᱟᱦᱟᱪᱟᱨ, ᱚᱛᱛᱟᱪᱟᱨ, ᱱᱤᱯᱤᱲᱚᱱ, ᱵᱚᱧᱪᱚᱱᱟ ᱡᱟᱦᱟᱸ ᱪᱟᱞᱟᱜ ᱠᱟᱱᱟ, ᱱᱚᱣᱟ ᱠᱷᱚᱱ ᱨᱮᱦᱟᱹᱭ ᱵᱚᱱ ᱧᱟᱢᱟ? ᱡᱩᱫᱤ ᱵᱚᱱ ᱧᱟᱢ ᱠᱷᱟᱡ, ᱧᱟᱢ ᱨᱮᱱᱟᱜ ᱯᱚᱠᱠᱷᱮ, ᱟᱨ ᱡᱩᱫᱤ ᱵᱟᱵᱚᱱ ᱧᱟᱢ ᱠᱷᱟᱱ, ᱛᱟᱦᱚᱞᱮ ᱪᱮᱫ ᱠᱟᱨᱚᱱ? ᱱᱚᱜᱼᱚ ᱱᱚᱣᱟ ᱦᱩᱫᱤᱥ ᱴᱤᱵᱷᱤ ᱨᱮᱱᱟᱜ ᱠᱚᱢᱮᱱᱴ ᱵᱚᱠᱥ ᱨᱮ ᱚᱞ ᱠᱟᱛᱮ ᱵᱟᱲᱟᱭ ᱦᱚᱪᱚᱧ ᱛᱟᱵᱚᱱ ᱯᱮ᱾ ᱥᱟᱱᱟᱢ ᱠᱚᱜᱮ ᱡᱚᱦᱟᱨ᱾